ᱠᱚ ᱜᱩᱰ ᱢᱚᱨᱱᱤᱝ, ᱥᱟᱱᱟᱢ ᱠᱚᱜᱮ ᱡᱚᱦᱟᱨ᱾ ᱟᱨ ᱱᱚᱣᱟ ᱥᱟᱱᱛᱟᱲᱤ ᱰᱮᱱᱥ ᱵᱞᱚᱜ ᱛᱮ ᱥᱟᱹᱜᱩᱱ ᱫᱟᱨᱟᱢ᱾ ᱟᱨ ᱛᱮᱦᱮᱧ ᱫᱚᱞᱤᱧ ᱵᱟᱡᱟᱨ ᱥᱮᱫ ᱞᱤᱧ ᱪᱟᱞᱟᱣ ᱧᱚᱜᱚᱜ ᱞᱟᱹᱜᱤᱫᱼᱟ, ᱵᱩᱸᱫᱤᱭᱟ ᱟᱨ ᱥᱮᱣ ᱟᱹᱜᱩ᱾ ᱱᱚᱣᱟ ᱵᱞᱚᱜ ᱵᱮᱱᱟᱣ ᱦᱩᱭᱩᱜ ᱠᱟᱱᱟ᱾ ᱪᱚᱞᱚ ᱵᱚᱱ ᱪᱟᱞᱟᱣ ᱞᱮᱱ ᱜᱮ᱾ ᱱᱤᱛᱚᱜ ᱞᱤᱧ ᱩᱰᱩᱠ ᱠᱟᱱᱟ, ᱦᱚᱨ ᱨᱮᱞᱤᱧ ᱢᱮᱱᱟᱜ ᱟᱠᱟᱫ ᱞᱤᱧᱟᱹ᱾ ᱟᱨ ᱱᱤᱛᱚᱜ ᱞᱤᱧ ᱪᱟᱞᱟᱜ ᱠᱟᱱᱟ᱾ ᱱᱚᱣᱟ ᱱᱤᱛᱚᱜ ᱞᱤᱧ ᱦᱚᱨ ᱞᱤᱧ ᱥᱮᱴᱮᱨ ᱟᱠᱟᱫᱼᱟ, ᱪᱟᱞᱟᱜ ᱠᱟᱱ ᱜᱮᱭᱟᱞᱤᱧ᱾ ᱱᱚᱣᱟ ᱱᱤᱛᱚᱜ ᱱᱟᱜ ᱢᱤᱴᱷᱟ ᱫᱚᱠᱟᱱ ᱞᱤᱧ ᱥᱮᱴᱮᱨ ᱟᱠᱟᱱᱟ᱾ ᱟᱨ ᱢᱤᱴᱷᱟ ᱞᱤᱧ ᱠᱤᱨᱤᱧ ᱞᱮᱜᱮ, ᱛᱟᱨᱯᱚᱨᱮ ᱛᱚ ᱠᱤᱨᱤᱧ ᱦᱩᱭ ᱠᱮᱜᱼᱟ ᱞᱤᱧ ᱱᱟᱦᱟᱜ, ᱟᱨ ᱱᱤᱛᱚᱜ ᱥᱮᱣ ᱮᱢᱟᱞᱤᱧ ᱠᱟᱱᱟ, ᱛᱟᱨᱯᱚᱨᱮ ᱞᱤᱧ ᱪᱟᱞᱟᱜᱼᱟ ᱱᱟᱦᱟᱜ, ᱩᱰᱩᱠᱚᱜᱼᱟ ᱞᱤᱧ ᱱᱟᱦᱟᱜ᱾ ᱱᱤᱛᱚᱜ ᱥᱮᱣ ᱡᱩᱱᱟ ᱱᱟᱦᱟᱜ, ᱥᱮᱣ ᱛᱤᱱᱟᱹᱜ ᱱᱟᱦᱟᱜ 200 ᱜᱨᱟᱢ ᱤᱫᱤ ᱦᱩᱭᱩᱜ ᱞᱟᱹᱜᱤᱫ᱾ ᱚᱱᱟ ᱫᱚ ᱧᱮᱞ ᱯᱮ, ᱛᱤᱱᱟᱹᱜ ᱜᱟᱱ ᱢᱤᱴᱷᱟ ᱫᱚᱦᱚ ᱠᱟᱱᱟ, ᱱᱚᱰᱮ ᱳᱡᱚᱱᱮᱜᱼᱟ ᱱᱟᱦᱟᱜ᱾ ᱱᱤᱛᱚᱜ ᱠᱤᱨᱤᱧ ᱦᱩᱭ ᱟᱠᱟᱫ ᱞᱤᱧ᱾ ᱵᱷᱟᱹᱵᱤ ᱤᱧ ᱱᱟᱦᱟᱜ ᱟᱨ ᱨᱤᱞᱥ ᱛᱮᱦᱮᱧ ᱯᱟᱜᱚᱭ ᱮᱢ ᱟᱠᱟᱫᱼᱟ, ᱨᱤᱞᱥ ᱵᱟᱠᱷᱟᱱ ᱫᱚ ᱵᱮᱱᱟᱣ ᱦᱩᱭᱩᱜᱼᱟ᱾ ᱟᱨ ᱪᱮᱫ ᱤᱧ ᱞᱟᱹᱭᱟ, ᱟᱨ ᱤᱧ ᱥᱟᱶᱛᱮ ᱢᱮᱱᱟᱜ ᱠᱟᱫᱮᱭᱟ ᱠᱩᱱᱩ, ᱠᱤᱱᱛᱩ ᱫᱟᱱᱟᱝ ᱠᱟᱱᱟᱭ᱾ ᱪᱚᱞᱚ ᱵᱚᱱ ᱪᱟᱞᱟᱣ ᱞᱮᱱ ᱜᱮ᱾ ᱱᱤᱛᱚᱜ ᱫᱚᱞᱤᱧ ᱨᱩᱣᱟᱹᱲ ᱠᱟᱱᱟ᱾ ᱱᱤᱛᱚᱜ ᱫᱚ ᱨᱩᱣᱟᱹᱲ ᱦᱩᱭ ᱯᱚᱨᱮ ᱚᱲᱟᱜ ᱵᱚᱱ ᱥᱮᱴᱮᱨ ᱞᱮᱱ ᱜᱮ, ᱛᱟᱨᱯᱚᱨᱮ ᱵᱚᱱ ᱠᱟᱛᱷᱟ᱾ ᱱᱤᱛᱚᱜ ᱞᱤᱧ ᱧᱮᱞ ᱫᱟᱲᱮᱭᱟᱜ ᱠᱟᱱᱟ ᱯᱮ, ᱱᱚᱝᱠᱟ ᱛᱮᱞᱤᱧ ᱨᱩᱣᱟᱹᱲ ᱠᱟᱱ ᱜᱮᱭᱟ᱾ ᱟᱨ ᱯᱷᱮᱥ ᱛᱮᱧ ᱫᱮᱠᱷᱟᱭᱮᱱᱟ᱾ ᱱᱤᱛᱚᱜ ᱧᱮᱞ ᱯᱮ, ᱱᱚᱣᱟ ᱫᱚ ᱫᱟᱨᱮ ᱠᱚᱠᱚ ᱨᱚᱦᱚᱭ ᱟᱠᱟᱫ, ᱢᱟᱲᱟᱝ ᱫᱚ ᱫᱟᱨᱮ ᱠᱚ ᱵᱟᱭ ᱛᱟᱦᱮᱸ ᱞᱮᱱᱟ᱾ ᱟᱨ ᱨᱩᱣᱟᱹᱲ ᱠᱟᱱᱟᱞᱤᱧ᱾ ᱟᱨ ᱦᱟᱹᱠᱩ ᱠᱤᱨᱤᱧ ᱠᱚ ᱛᱮᱦᱮᱧ ᱠᱚ ᱵᱷᱮᱡᱟ ᱞᱮᱫ ᱞᱤᱧᱟ, ᱠᱤᱱᱛᱩ ᱫᱚᱠᱟᱱ ᱵᱚᱱᱫ ᱜᱮ ᱛᱟᱦᱮᱸ, ᱟᱹᱰᱤ ᱪᱟᱴ ᱪᱟᱴ᱾ ᱢᱟ ᱛᱚᱵᱮ ᱱᱚᱰᱮ ᱜᱮ ᱵᱞᱚᱜ ᱫᱚᱵᱚᱱ ᱮᱱᱰᱟ᱾ ᱱᱤᱛᱚᱜ ᱫᱚ ᱱᱚᱜᱼᱚᱭ ᱟᱹᱜᱩ ᱥᱮᱴᱮᱨ ᱠᱮᱫᱟᱹᱧ᱾ ᱟᱨ ᱪᱮᱫ ᱤᱧ ᱞᱟᱹᱭᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱱᱚᱜᱼᱚᱭ ᱛᱚᱨᱟ ᱢᱤᱴᱷᱟ, ᱱᱚᱣᱟ ᱵᱷᱤᱛᱤᱨ ᱨᱤᱧ ᱥᱟᱢᱟᱝ ᱟᱠᱟᱫᱼᱟ᱾ ᱟᱨ ᱱᱤᱛᱚᱜ ᱞᱤᱧ ᱥᱟᱢᱟᱝ ᱜᱤᱧ ᱡᱷᱚᱛᱚ ᱢᱤᱴᱷᱟ᱾